ᱡᱚᱦᱟᱨ ᱜᱮ ᱥᱟᱱᱟᱢ ᱠᱚ, ᱛᱮᱦᱮᱧᱟᱜ ᱱᱤᱭᱩ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱛᱮᱦᱮᱧ ᱫᱚ ᱛᱟᱵᱚᱱ ᱱᱚᱜᱼᱚᱭ ᱥᱮᱛᱟᱜ ᱥᱮᱛᱟᱜ ᱨᱮ ᱚᱲᱟᱜ ᱛᱮ ᱥᱮᱱ ᱦᱩᱭᱩᱜ ᱠᱟᱱᱟ᱾ ᱟᱨ ᱱᱤᱛᱚᱝ ᱢᱮᱱᱟᱜ ᱟᱠᱟᱫ ᱵᱚᱱᱟ ᱴᱨᱮᱱ ᱨᱮ᱾ ᱛᱮᱦᱮᱧ ᱫᱚ ᱟᱹᱰᱤ ᱡᱳᱨ ᱵᱷᱤᱲ ᱜᱮᱭᱟ, ᱜᱚᱴᱟ ᱜᱮ ᱥᱤᱴ ᱯᱮᱨᱮᱡ ᱠᱚ ᱫᱩᱲᱩᱵ ᱟᱠᱟᱱᱟ ᱛᱮ ᱛᱟᱭᱚᱢ ᱥᱮᱱ ᱦᱚᱸ᱾ ᱟᱨ ᱱᱚᱛᱮ ᱢᱟᱲᱟᱝ ᱥᱮᱱ ᱦᱚᱸ᱾ ᱡᱚᱛᱚ ᱵᱩᱜᱤ ᱨᱮ ᱯᱩᱨᱟᱹ ᱫᱩᱲᱩᱵ ᱯᱮᱨᱮᱡ ᱟᱠᱟᱱᱟ ᱠᱚ᱾ ᱟᱨ ᱯᱟᱨᱟᱵᱽ ᱦᱟᱸᱜ ᱥᱮᱴᱮᱨ ᱦᱩᱭᱩᱜ ᱠᱟᱱᱟ, ᱜᱚᱢᱦᱟ ᱯᱟᱨᱟᱵᱽ, ᱛᱚ ᱚᱱᱟᱛᱮ ᱡᱚᱛᱚ ᱜᱮ ᱚᱲᱟᱜ ᱠᱚ ᱥᱮᱱ ᱵᱟᱲᱟᱜᱼᱟ ᱥᱮ, ᱮᱱᱠᱷᱟᱱ ᱫᱚ ᱱᱚᱝᱠᱟ ᱵᱷᱤᱲ ᱛᱟᱦᱮᱸ ᱠᱚᱜᱼᱟ᱾ ᱡᱟᱦᱟᱱᱟᱜ ᱱᱚᱝᱠᱟ ᱯᱟᱨᱟᱵᱽ ᱯᱩᱱᱟᱹᱭ ᱥᱮᱴᱮᱨᱚᱜ ᱠᱷᱟᱱ ᱯᱨᱟᱭ ᱵᱷᱤᱲ ᱜᱮ ᱛᱟᱦᱮᱱᱟ᱾ ᱛᱚ ᱮᱱᱠᱷᱟᱱ ᱱᱤᱛᱚᱜ ᱦᱚᱸ ᱱᱚᱜᱼᱚᱭ ᱥᱴᱮᱥᱚᱱ ᱨᱮ ᱢᱮᱱᱟᱜ ᱟᱠᱟᱫ ᱵᱚᱱᱟ᱾ ᱯᱟᱨᱟᱫᱤᱯ ᱠᱷᱚᱱᱟᱜ ᱫᱚ ᱮᱱᱟᱝ 5:30 ᱨᱮ ᱟᱲᱟᱜ ᱟᱠᱟᱫᱼᱟᱭ᱾ ᱛᱚ ᱛᱤᱨᱮ ᱥᱮᱴᱮᱨᱚᱜ ᱠᱟᱱᱟ ᱱᱟᱦᱟᱜ, ᱛᱤᱱᱟᱹᱜ ᱞᱮᱴ ᱮᱜᱼᱟᱭ᱾ ᱛᱮᱦᱮᱧ ᱦᱚᱸ ᱞᱮᱴ ᱧᱚᱜ ᱜᱮᱭᱟ, ᱛᱚ ᱠᱮᱣᱡᱷᱚᱨ ᱛᱤᱨᱮ ᱥᱮᱴᱮᱨᱚᱜ ᱠᱟᱱᱟ ᱱᱟᱦᱟᱜ᱾ ᱟᱨ ᱠᱮᱣᱡᱷᱚᱨ ᱠᱷᱚᱱᱟᱜ ᱦᱟᱱᱛᱮ ᱫᱚ ᱱᱟᱦᱟᱜ ᱵᱚᱥ ᱛᱮᱵᱚᱱ ᱥᱮᱱᱚᱜᱼᱟ᱾ ᱛᱚ ᱛᱮᱦᱮᱧᱟᱜ ᱵᱞᱚᱜ ᱫᱚ ᱱᱟᱦᱟᱜ ᱛᱟᱵᱚᱱ ᱱᱚᱰᱮ ᱠᱷᱚᱱᱟᱜ ᱜᱮ ᱮᱛᱚᱦᱚᱵ ᱦᱩᱭᱩᱜ ᱠᱟᱱᱟ᱾ ᱟᱨ ᱚᱲᱟᱜ ᱵᱚᱱ ᱥᱮᱴᱮᱨ ᱞᱮᱱ ᱜᱮ, ᱛᱤᱨᱮ ᱵᱚᱱ ᱥᱮᱴᱮᱨᱚᱜ ᱠᱟᱱᱟ ᱱᱟᱦᱟᱜ᱾ ᱡᱟᱡᱽᱯᱩᱨ ᱥᱴᱮᱥᱚᱱ᱾ ᱛᱚ ᱱᱤᱛᱚᱝ ᱜᱮ ᱱᱚᱜᱼᱚᱭ ᱥᱮᱴᱮᱨ ᱠᱮᱜᱼᱟᱭ᱾ ᱟᱨ ᱛᱮᱦᱮᱧ ᱫᱚ ᱠᱟᱹᱴᱤᱡ ᱢᱟᱲᱟᱝ ᱫᱷᱟᱨᱟ ᱨᱮᱵᱚᱱ ᱫᱮᱡ ᱟᱠᱟᱱ, ᱛᱚ ᱚᱱᱟ ᱠᱷᱟᱹᱛᱤᱨ ᱱᱚᱛᱮ ᱥᱮᱴᱮᱨ ᱠᱮᱜᱼᱟᱭ᱾ ᱟᱨ ᱩᱱᱤ ᱫᱚ ᱯᱟᱹᱪᱷᱞᱟᱹ ᱫᱷᱟᱨᱟ ᱨᱮ ᱛᱟᱦᱮᱱ ᱵᱚᱱ ᱫᱮᱡ ᱠᱚᱜ ᱫᱚ, ᱮᱱᱠᱷᱟᱱ ᱦᱟᱱᱛᱮ ᱫᱷᱟᱨᱟ ᱨᱮᱵᱚᱱ ᱛᱤᱸᱜᱩ ᱠᱚᱜ ᱛᱟᱦᱮᱸᱫ᱾ ᱛᱮᱦᱮᱧ ᱫᱚᱠᱚ ᱪᱮᱠᱤᱝ ᱧᱚᱜᱮᱜᱼᱟ ᱠᱟᱹᱴᱤᱡ᱾ ᱦᱤᱡᱩᱜ ᱠᱟᱹᱱᱟᱹᱧ᱾ ᱦᱟᱱᱛᱮ ᱠᱤᱱ ᱪᱟᱞᱟᱣ ᱮᱱᱟ ᱠᱤᱱ᱾ ᱛᱚ ᱛᱮᱦᱮᱧ ᱩᱛᱟᱹᱨ ᱱᱟᱦᱟᱜ ᱟᱵᱚ ᱫᱚᱵᱚᱱ ᱴᱤᱠᱤᱴ ᱟᱠᱟᱫᱼᱟ, ᱟᱨ ᱩᱱᱫᱤᱱ ᱫᱚ ᱛᱟᱦᱮᱱ ᱵᱤᱱ ᱴᱤᱠᱤᱴ ᱛᱮᱜᱮ ᱵᱚᱱ ᱦᱤᱡᱩᱜ ᱥᱮᱱᱚᱜ ᱛᱟᱦᱮᱱᱟ᱾ ᱦᱳᱭ, ᱟᱨ ᱩᱱᱫᱤᱱ ᱫᱚ ᱵᱟᱠᱚ ᱪᱮᱠᱤᱝ ᱵᱟᱲᱟᱭ ᱛᱟᱦᱮᱱᱚᱜ, ᱛᱮᱦᱮᱧ ᱩᱛᱟᱹᱨ ᱠᱚ ᱪᱮᱠᱤᱝ ᱮᱫᱼᱟ᱾ ᱟᱨ ᱟᱵᱚ ᱦᱚᱸ ᱴᱤᱠᱤᱴ ᱦᱚᱸ ᱛᱮᱦᱮᱧ ᱩᱛᱟᱹᱨ ᱜᱮᱵᱚᱱ ᱴᱤᱠᱤᱴ ᱮᱫᱼᱟ, ᱩᱱᱫᱤᱱ ᱠᱚᱫᱚ ᱵᱟᱵᱚᱱ ᱴᱤᱠᱤᱴ ᱵᱟᱲᱟ ᱟᱠᱟᱫ ᱛᱟᱦᱮᱱᱟ᱾ ᱵᱷᱟᱜᱮ ᱵᱮᱥᱟ ᱛᱟᱵᱚᱱ᱾ ᱟᱨ ᱡᱟᱦᱟᱸ ᱛᱤᱱᱟᱹᱜ ᱫᱷᱟᱣ ᱜᱮᱵᱚᱱ ᱦᱮᱡ ᱥᱮᱱ ᱵᱟᱲᱟ ᱟᱠᱟᱱᱟ, ᱢᱤᱫ ᱫᱷᱟᱣ ᱦᱚᱸ ᱵᱟᱹᱧ ᱧᱮᱞ ᱟᱠᱟᱫ ᱠᱚᱣᱟ ᱟᱵᱚ ᱦᱤᱡᱩᱜ ᱡᱚᱦᱚᱜ ᱫᱚ ᱵᱟᱠᱚ ᱪᱮᱠᱤᱝ ᱵᱟᱲᱟ ᱟᱠᱟᱫᱼᱟ᱾ ᱛᱮᱦᱮᱧ ᱫᱚ ᱠᱚ ᱪᱮᱠᱤᱝ ᱮᱫᱼᱟ᱾ ᱵᱷᱟᱜᱮ ᱫᱚ ᱴᱤᱠᱤᱴ ᱞᱮᱜᱼᱟ ᱵᱚᱱ ᱢᱮᱱᱛᱮ, ᱵᱟᱠᱷᱟᱱ ᱮᱱᱟᱝ ᱠᱚ ᱯᱷᱟᱭᱤᱱ ᱠᱮᱫ ᱵᱚᱱᱟ᱾ 50 ᱴᱟᱠᱟ ᱡᱟᱭᱜᱟ ᱨᱮ 500 ᱠᱟᱴ ᱠᱟᱱᱟ ᱠᱚ ᱞᱟᱹᱭ ᱫᱟᱠᱚ᱾ ᱴᱨᱮᱱ ᱥᱟᱰᱮ ᱠᱟᱱᱟ ᱟᱹᱰᱤ ᱥᱟᱺᱜᱤᱧ᱾ ᱵᱟᱥ᱾ ᱯᱷᱟᱸᱠᱟ ᱜᱮᱭᱟ᱾ ᱢᱚᱛᱞᱚᱵ ᱱᱤᱛᱚᱜ ᱫᱚ ᱛᱤᱱᱟᱹᱜ ᱦᱚᱲ ᱠᱟᱱᱟ, ᱢᱩᱪᱟᱹᱫ ᱩᱛᱟᱹᱨ ᱨᱮ ᱢᱤᱫᱴᱤᱡ ᱢᱮᱱᱟᱭᱟ᱾ ᱛᱚ ᱡᱟᱢᱛᱟ ᱠᱷᱚᱱᱟᱜ, ᱡᱟᱢᱛᱟ ᱠᱷᱚᱱᱟᱜ, ᱜᱚᱫᱽᱨᱟ ᱠᱷᱚᱱᱟᱜ ᱫᱚ ᱦᱟᱸᱜ ᱡᱟᱢᱛᱟ ᱞᱚᱠᱷᱢᱤᱯᱚᱨ ᱛᱮᱵᱚᱱ ᱦᱤᱡᱩᱜ ᱠᱟᱱᱟ᱾ ᱟᱨ ᱦᱚᱨ ᱠᱚ ᱥᱚᱠᱛᱚ ᱠᱷᱟᱨᱟᱯ ᱜᱮ, ᱫᱷᱟᱯᱟᱲ ᱫᱷᱟᱯᱟᱲ, ᱫᱷᱟᱯᱟᱲ ᱫᱷᱟᱯᱟᱲ ᱴᱨᱟᱠᱴᱚᱨ ᱜᱟᱹᱰᱤ ᱞᱮᱠᱟ ᱥᱟᱰᱮ ᱠᱟᱱᱟ᱾ ᱥᱟᱹᱜᱩᱱ ᱥᱮᱛᱟᱜ᱾ ᱛᱮᱦᱮᱧ ᱫᱚ ᱫᱚᱥᱟᱨ ᱫᱤᱱ ᱠᱟᱱᱟ ᱟᱨ ᱦᱚᱞᱟ ᱫᱚ ᱚᱲᱟᱜ ᱥᱮᱴᱮᱨ ᱛᱮᱜᱮ ᱵᱚᱱ ᱟᱹᱭᱩᱵ ᱜᱚᱫ ᱮᱱᱟ᱾ ᱛᱚ ᱟᱹᱭᱩᱵ ᱦᱚᱸᱵᱚᱱ ᱟᱹᱭᱩᱵ ᱮᱱᱟ ᱟᱨ ᱫᱟᱜ ᱦᱚᱸᱭ ᱧᱩᱨ ᱠᱮᱜᱼᱟᱭ᱾ ᱛᱚ ᱮᱱᱠᱷᱟᱱ ᱵᱷᱤᱰᱤᱭᱳ ᱦᱚᱸ ᱛᱟᱵᱚᱱ ᱵᱟᱹᱧ ᱵᱮᱱᱟᱣ ᱫᱟᱲᱮᱭᱟᱜᱼᱟ, ᱠᱟᱨᱮᱱᱴ ᱦᱚᱸ ᱵᱟᱝ ᱛᱟᱦᱮᱸ ᱠᱟᱱᱟ᱾ ᱦᱤᱡᱩᱜ ᱠᱟᱱᱟ᱾ ᱛᱚ ᱱᱚᱜᱼᱚᱭ ᱵᱮᱲᱟ ᱟᱠᱟᱱᱟ, ᱱᱤᱛᱚᱝ ᱥᱚᱢᱚᱭ ᱦᱩᱭᱩᱜ ᱠᱟᱱᱟ 8 ᱵᱟᱡᱮ᱾ ᱛᱚ ᱥᱤᱛᱩᱝ ᱮᱜᱼᱟᱭ ᱛᱮᱦᱮᱧ ᱫᱚ ᱥᱚᱠᱛᱚ᱾ ᱟᱨ ᱟᱭᱳ ᱫᱚ ᱵᱟᱲᱜᱮ ᱥᱮᱱ ᱨᱮ ᱢᱮᱱᱟᱭᱟ, ᱩᱛᱩᱭ ᱧᱟᱢᱮᱜᱼᱟᱭ᱾ ᱪᱮᱫ ᱟᱲᱟᱜ ᱪᱚ ᱱᱟᱜ ᱥᱤᱫᱮᱜᱼᱟᱭ᱾ ᱦᱟᱱᱮ ᱦᱟᱱᱛᱮ ᱨᱮ ᱥᱚᱠᱛᱚ ᱜᱟᱡᱟᱲ ᱟᱠᱟᱱᱟ᱾ ᱪᱮᱫ ᱠᱟᱹᱣᱨᱟᱹ ᱟᱲᱟᱜ ᱪᱚ? ᱠᱟᱹᱣᱨᱟᱹ ᱟᱲᱟᱜ ᱱᱟᱜ ᱛᱮᱦᱮᱧ ᱫᱚᱵᱚᱱ ᱩᱛᱩᱭ ᱞᱟᱹᱜᱤᱫᱚᱜ᱾ ᱱᱤᱛᱚᱝ ᱠᱷᱚᱱᱟᱜ ᱜᱮ ᱟᱹᱰᱤ ᱩᱫᱽᱜᱟᱹᱨ ᱵᱩᱡᱷᱟᱹᱜ ᱠᱟᱱᱟ, ᱦᱟᱱᱛᱮ ᱥᱤᱠᱲᱤᱡ ᱠᱚ ᱜᱮᱜᱮᱨ ᱠᱟᱱᱟ᱾ ᱥᱮᱛᱟᱜ ᱥᱮᱛᱟᱜ ᱨᱮᱢ ᱦᱤᱡᱩᱜ ᱠᱷᱟᱱ ᱱᱚᱛᱮ ᱚᱱᱟ ᱵᱤᱸᱫᱤ ᱜᱟᱜ ᱛᱮ ᱯᱟᱹᱥᱤ ᱠᱟᱱᱟ ᱱᱚᱣᱟ ᱠᱚᱨᱮ᱾ ᱱᱚᱛᱮ ᱜᱟᱜ ᱟᱠᱟᱜᱼᱟ ᱠᱚ, ᱫᱟᱨᱮ ᱢᱮᱱᱟᱜᱼᱟ ᱥᱮ, ᱮᱱᱠᱷᱟᱱ ᱱᱚᱣᱟ ᱫᱟᱨᱮ ᱠᱷᱚᱱᱟᱜ ᱦᱟᱱᱟ ᱫᱟᱨᱮ ᱚᱱᱠᱟ ᱠᱚ ᱜᱟᱜ ᱟᱠᱟᱜᱼᱟ ᱠᱚ᱾ ᱛᱚ ᱠᱟᱹᱣᱨᱟᱹ ᱟᱲᱟᱜ ᱜᱮ ᱱᱟᱦᱟᱜ ᱵᱚᱱ ᱩᱛᱩᱭᱟ, ᱟᱨ ᱟᱭᱳᱭ ᱥᱤᱫ ᱠᱟᱱᱟᱭ, ᱛᱚ ᱠᱚᱢ ᱫᱷᱟᱨᱟ ᱜᱮ ᱱᱟᱦᱟᱜ ᱵᱚᱱ ᱩᱛᱩᱭ ᱫᱚ, ᱵᱟᱹᱧ ᱥᱤᱫ ᱜᱚᱲᱚᱣᱟᱭ ᱠᱟᱱᱟ, ᱥᱤᱫᱮᱜᱼᱟᱭ᱾ ᱛᱚ ᱚᱱᱟ ᱜᱮ ᱱᱟᱦᱟᱜ ᱩᱛᱩᱭᱟᱵᱚᱱ᱾ ᱟᱨ ᱜᱟᱯᱟ ᱢᱟ ᱱᱟᱦᱟᱜ ᱯᱟᱨᱟᱵᱽ, ᱜᱟᱯᱟ ᱦᱚᱭᱛᱳ ᱥᱩᱠᱩᱞᱵᱟᱨ ᱠᱟᱱᱟ, ᱜᱟᱯᱟ ᱫᱚ ᱵᱩᱫᱷᱵᱟᱨ, ᱵᱩᱫᱷᱵᱟᱨᱤᱧ ᱢᱮᱱᱟ, ᱥᱚᱱᱤᱵᱟᱨ 9 ᱛᱟᱹᱨᱤᱠᱷ ᱱᱟᱦᱟᱜ᱾ ᱛᱚ ᱜᱟᱯᱟ ᱱᱟᱦᱟᱜ ᱵᱚᱱ ᱯᱟᱨᱟᱵᱚᱜᱼᱟ᱾ ᱟᱨ ᱮᱠᱞᱟ ᱜᱮ ᱱᱟᱦᱟᱜ ᱦᱮᱡ ᱦᱩᱭ ᱟᱠᱟᱱᱟ, ᱥᱟᱨ ᱫᱚ ᱵᱟᱭ ᱦᱮᱡ ᱞᱮᱱᱟᱭ᱾ ᱛᱚ ᱦᱤᱡᱩᱜ ᱠᱷᱟᱱ ᱱᱟᱦᱟᱜ ᱜᱟᱯᱟᱭ ᱦᱤᱡᱩᱜ ᱟᱭ ᱢᱮᱱᱮᱫᱼᱟᱭ, ᱦᱤᱡᱩᱜ ᱠᱟᱱᱟᱭ ᱪᱮ ᱵᱟᱝ ᱱᱟᱦᱟᱜ ᱜᱟᱯᱟ ᱞᱮᱱ ᱜᱮ᱾ ᱛᱚ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱱᱚᱜᱼᱚ ᱱᱚᱝᱠᱟ ᱜᱮ᱾ ᱟᱨ ᱠᱩᱥᱤᱭᱟᱜ ᱠᱷᱟᱱ ᱯᱮ ᱞᱟᱭᱤᱠ ᱧᱚᱜ ᱠᱟᱜ ᱯᱮ, ᱚᱠᱚᱭ ᱠᱚ ᱡᱩᱫᱤ ᱪᱮᱱᱮᱞ ᱛᱟᱵᱚᱱ ᱯᱮ ᱱᱟᱣᱟ ᱜᱮᱭᱟ ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱠᱟᱭᱨᱟ ᱫᱟᱨᱮ ᱛᱟᱵᱚᱱ ᱟᱹᱰᱤ ᱜᱟᱱ ᱞᱟᱹᱴᱩᱭᱮᱱᱟ᱾ ᱱᱚᱜᱼᱚᱭ ᱱᱚᱰᱮ ᱡᱷᱚᱨᱠᱟ ᱨᱮ ᱠᱚᱢ ᱫᱷᱟᱨᱟ ᱜᱚᱝᱜᱷᱟ ᱢᱮᱱᱟᱜ ᱠᱚᱣᱟ, ᱱᱩᱠᱩ ᱦᱩᱰᱤᱧ ᱦᱩᱰᱤᱧ ᱠᱚ᱾ ᱟᱨ ᱱᱮᱛᱟᱨ ᱢᱟ ᱩᱱᱟᱹᱜ ᱞᱟᱹᱴᱩ ᱞᱟᱹᱴᱩ ᱠᱚ ᱵᱟᱠᱚ ᱧᱟᱢᱚᱜ ᱠᱟᱱ ᱜᱮᱭᱟ, ᱧᱟᱢᱚᱜ ᱜᱮᱭᱟ ᱠᱚ ᱞᱟᱹᱴᱩ ᱞᱟᱹᱴᱩ ᱠᱚᱦᱚᱸ᱾ ᱛᱚ ᱠᱚᱢ ᱥᱚᱢ ᱱᱩᱠᱩ ᱢᱩᱡᱮᱫ ᱠᱚᱣᱟ ᱠᱚ ᱜᱚᱝᱜᱷᱟ ᱠᱚ, ᱨᱚᱠᱚᱡ ᱠᱚ᱾ ᱟᱨ ᱱᱩᱠᱩ ᱫᱚ ᱱᱟᱦᱟᱜ ᱜᱚᱢᱦᱟ ᱡᱮᱠᱷᱟ ᱵᱚᱱ ᱫᱚᱦᱚ ᱟᱠᱟᱫ ᱠᱚᱣᱟ, ᱯᱤᱴᱷᱟᱹ ᱠᱚᱣᱟ ᱵᱚᱱ᱾ ᱱᱮᱛᱟᱨ ᱢᱟ ᱜᱚᱝᱜᱷᱟ ᱢᱟ ᱵᱟᱵᱚᱱ ᱯᱤᱴᱷᱟᱹᱭᱮᱫ ᱠᱚᱣᱟ, ᱡᱤᱞ ᱜᱮᱵᱚᱱ ᱯᱤᱴᱷᱟᱹᱭᱮᱫᱼᱟ᱾ ᱟᱨ ᱜᱚᱝᱜᱷᱟ ᱦᱚᱸ ᱚᱱᱠᱟ ᱵᱟᱠᱚ ᱧᱟᱢᱚᱜ ᱠᱟᱱᱟ᱾ ᱩᱱᱫᱤᱱ ᱫᱚ ᱛᱟᱦᱮᱱᱚᱜ ᱜᱚᱝᱜᱷᱟ ᱡᱮᱠᱷᱟ ᱵᱚᱱ ᱫᱚᱦᱚ ᱠᱟᱠᱚᱣᱟ, ᱴᱩᱝᱠᱤ ᱠᱚᱨᱮ ᱵᱚᱱ ᱫᱚᱦᱚ ᱡᱟᱣᱨᱟ ᱠᱟᱠᱚᱣᱟ, ᱢᱮᱱᱟᱵᱚᱱ ᱱᱚᱣᱟ ᱫᱚ ᱱᱟᱦᱟᱜ ᱜᱚᱢᱦᱟ ᱡᱚᱦᱚᱜ ᱯᱤᱴᱷᱟᱹ ᱠᱚᱣᱟ ᱵᱚᱱ᱾ ᱛᱚ ᱩᱱᱠᱩ ᱠᱚᱢ ᱫᱷᱟᱨᱟ ᱜᱮᱭᱟ ᱠᱚ, ᱩᱱᱠᱩ ᱫᱚ ᱱᱟᱦᱟᱜ ᱟᱢᱲᱟ ᱥᱟᱞᱟᱜ ᱛᱟᱱᱟᱜ ᱱᱟᱦᱟᱜ ᱵᱚᱱ ᱩᱛᱩ ᱠᱚᱣᱟ᱾ ᱟᱨ ᱛᱮᱦᱮᱧ ᱢᱟ ᱠᱟᱹᱣᱨᱟᱹ ᱟᱲᱟᱜ ᱵᱚᱱ ᱩᱛᱩᱭᱟ ᱱᱟᱦᱟᱜ, ᱜᱟᱯᱟ ᱢᱮᱭᱟᱝ ᱵᱟᱥᱠᱮ ᱠᱟᱛᱮ ᱨᱮᱦᱚᱸ ᱵᱚᱱ ᱩᱛᱩ ᱠᱚᱣᱟ᱾